ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ, ᱢᱟᱨᱥᱟᱞ ᱵᱟᱢᱵᱮᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ ᱢᱳᱵᱟᱭᱤᱞ ᱱᱟᱢᱵᱟᱨ 9475257895᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱵᱩᱨᱩ ᱪᱮᱛᱟᱱ ᱥᱩᱜᱤ ᱪᱮᱬᱮ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱱᱟᱣᱟ ᱫᱤᱞᱞᱤ ᱨᱮ ᱢᱟᱞᱫᱤᱵ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱤᱵᱨᱟᱦᱤᱢ ᱢᱚᱦᱚᱢᱢᱚᱫ ᱥᱮᱞᱤᱦᱚ ᱥᱟᱞᱟᱜ ᱢᱟᱬᱛᱮ ᱛᱷᱚᱠ ᱨᱮ ᱢᱤᱫ ᱫᱩᱯᱩᱲᱩᱵ ᱨᱮᱭ ᱥᱮᱞᱮᱫ ᱞᱮᱱᱟ᱾ ᱵᱟᱱᱟᱨ ᱫᱤᱥᱚᱢ ᱢᱩᱫᱽᱨᱮ ᱵᱟᱨ ᱯᱟᱦᱴᱟᱨᱤ ᱜᱚᱲᱚ ᱥᱚᱯᱚᱦᱚᱫ ᱥᱟᱶᱛᱮ ᱩᱛᱱᱟᱹᱣ ᱟᱱᱟᱜ ᱴᱚᱴᱷᱟ ᱨᱮ ᱡᱩᱢᱤᱫ ᱥᱮᱱᱮᱞᱮᱫ, ᱵᱟᱹᱱᱤᱡᱽ, ᱡᱳᱜᱟᱡᱳᱜᱽ ᱟᱨ ᱵᱟᱱᱟᱨ ᱫᱤᱥᱚᱢ ᱨᱤᱱ ᱢᱟᱱᱣᱟ ᱠᱚᱣᱟᱜ ᱱᱟᱯᱟᱭ ᱥᱟᱹᱜᱟᱹᱭ ᱜᱷᱟᱞᱚᱜ ᱟᱭᱢᱟ ᱵᱤᱥᱚᱭ ᱱᱤᱭᱮ ᱜᱟᱞᱢᱟᱨᱟᱣ ᱫᱚ ᱦᱩᱭ ᱟᱠᱟᱱᱟ᱾ ᱫᱩᱯᱲᱩᱵ ᱛᱟᱭᱚᱢ ᱡᱩᱢᱤᱫ ᱛᱮ ᱠᱷᱚᱵᱚᱨᱤᱭᱟᱹ ᱠᱚ ᱥᱟᱞᱟᱜ ᱜᱟᱞᱢᱟᱨᱟᱣ ᱚᱠᱛᱮ ᱢᱟᱱᱚᱛᱟᱱ ᱢᱳᱫᱤ ᱫᱚ ᱢᱟᱞ ᱨᱮ 4000 ᱛᱟᱦᱮᱱ ᱚᱲᱟᱜ ᱛᱮᱭᱟᱨ ᱱᱤᱭᱮ ᱜᱟᱞᱢᱟᱨᱟᱣ ᱦᱩᱭ ᱟᱠᱟᱱᱟ ᱢᱮᱱᱛᱮᱭ ᱞᱟᱹᱭ ᱟᱠᱟᱫᱼᱟ᱾ ᱚᱱᱠᱟᱱᱟᱜ ᱟᱨᱦᱚᱸ 2000 ᱛᱟᱦᱮᱱ ᱚᱲᱟᱜ ᱛᱮᱭᱟᱨ ᱞᱟᱹᱜᱤᱫ ᱛᱮ ᱵᱷᱟᱨᱚᱛ ᱫᱚ ᱟᱨᱦᱚᱸ ᱵᱟᱹᱲᱛᱤ ᱠᱟᱹᱣᱰᱤ ᱜᱚᱲᱚ ᱠᱚ ᱮᱢᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱚᱱᱟ ᱥᱟᱶ ᱥᱟᱶᱛᱮ ᱴᱷᱟᱲᱚ ᱜᱚᱴᱟ ᱚᱠᱛᱚ ᱨᱮ ᱡᱩᱫᱟᱹ ᱡᱩᱫᱟᱹ ᱯᱟᱱᱛᱷᱟ ᱠᱚᱨᱮᱱᱟᱜ ᱠᱟᱹᱢᱤ ᱯᱩᱨᱟᱹᱣ ᱞᱟᱹᱜᱤᱫ ᱛᱮ ᱵᱷᱟᱨᱚᱛ ᱫᱚ ᱟᱨᱦᱚᱸ 10 ᱠᱳᱴᱤ ᱰᱚᱞᱟᱨ ᱵᱟᱹᱲᱛᱤ ᱠᱟᱹᱣᱰᱤ ᱨᱤᱱ ᱮᱢᱚᱜ ᱨᱮᱱᱟᱜ ᱦᱚᱸᱭ ᱴᱷᱟᱲᱚ ᱜᱚᱴᱟ ᱟᱠᱟᱫᱼᱟ ᱢᱮᱱᱛᱮ ᱦᱚᱸ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱛᱚᱨᱟ ᱟᱠᱟᱫᱼᱟ᱾ ᱵᱟᱱᱟᱨ ᱫᱤᱥᱚᱢ ᱢᱩᱫᱽᱨᱮ ᱥᱟᱭᱵᱟᱨ ᱫᱩᱜ ᱫᱟᱨᱟᱢ, ᱫᱷᱟᱸᱫᱮᱨ ᱢᱩᱠᱟᱹᱵᱤᱞᱟᱹ, ᱯᱩᱞᱤᱥ ᱯᱚᱨᱤᱠᱟᱴᱷᱟᱢᱳ ᱨᱮᱱᱟᱜ ᱩᱛᱱᱟᱹᱣ ᱜᱷᱟᱞᱚᱜ ᱛᱤᱱᱤᱱ ᱜᱟᱱ ᱪᱩᱠᱛᱤ ᱨᱮ ᱥᱩᱭ ᱛᱚᱯᱚᱞ ᱦᱚᱸ ᱦᱩᱭ ᱟᱠᱟᱱᱟ᱾ ᱢᱟᱬᱛᱮ ᱫᱚᱞ ᱠᱚ ᱟᱛᱮ ᱥᱮᱴᱮᱨ ᱟᱠᱟᱱ ᱢᱟᱞᱫᱤᱵ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱤᱵᱨᱟᱦᱤᱢ ᱢᱚᱦᱚᱢᱢᱚᱫ ᱥᱚᱞᱤᱦᱚ ᱫᱚ ᱛᱮᱦᱮᱧ ᱥᱤᱸᱜᱟᱹᱲ ᱵᱮᱲᱟ ᱨᱟᱥᱴᱨᱚᱯᱚᱛᱤ ᱵᱷᱚᱵᱚᱱ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱥᱟᱞᱟᱜ ᱦᱚᱸᱭ ᱧᱟᱯᱟᱢᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱦᱚᱞᱟᱱᱟᱜ ᱱᱟᱣᱟ ᱮᱭᱟᱭ ᱜᱚᱴᱟᱝ ᱡᱤᱞᱟᱹ ᱨᱮᱱᱟᱜ ᱠᱟᱛᱷᱟᱭ ᱪᱷᱟᱹᱴᱭᱟᱹᱨ ᱟᱠᱟᱫ ᱱᱤᱭᱟᱹ ᱱᱚᱫᱤᱭᱟ ᱟᱨ ᱵᱟᱸᱠᱩᱲᱟ ᱡᱤᱞᱟᱹ ᱨᱤᱱ ᱢᱟᱱᱣᱟ ᱢᱩᱫᱽᱨᱮ ᱵᱟᱝ ᱠᱩᱥᱤ ᱥᱚᱫᱚᱨ ᱟᱠᱟᱱᱟ᱾ Bankura Chamber of Commerce and Industry ᱨᱤᱱᱤᱡ ᱥᱩᱛᱨᱮᱛ ᱢᱟᱱᱚᱛᱟᱱ ᱢᱚᱫᱷᱩᱥᱩᱫᱚᱱ ᱫᱚᱨᱤᱯᱟ ᱫᱚ ᱜᱚᱱᱚᱜᱚᱴ ᱮ ᱫᱟᱹᱵᱤ ᱟᱠᱟᱫᱼᱟ᱾ CPIM ᱨᱤᱱᱤᱡ ᱢᱟᱨᱮᱱ ᱡᱤᱞᱟᱹ ᱥᱩᱛᱨᱮᱛ ᱟᱨ ᱠᱮᱱᱫᱨᱤᱭᱚ ᱠᱚᱢᱤᱴᱤ ᱨᱤᱱᱤᱡ ᱥᱚᱦᱮᱫ ᱢᱟᱱᱚᱛᱟᱱ ᱚᱢᱤᱭᱚ ᱯᱟᱛᱨᱚ ᱫᱚ ᱯᱚᱱᱚᱛ ᱨᱮ ᱛᱨᱤᱱᱚᱢᱩᱞ ᱠᱚᱝᱜᱨᱮᱥ ᱟᱜ ᱠᱟᱹᱣᱰᱤ ᱠᱮᱞᱮᱝᱠᱟᱨᱤ ᱠᱷᱚᱱ ᱦᱚᱲᱟᱜ ᱱᱚᱡᱚᱨ ᱟᱹᱪᱩᱨ ᱫᱤᱥᱟᱹ ᱡᱤᱞᱟᱹ ᱵᱷᱟᱜᱽ ᱢᱮᱱᱛᱮᱭ ᱞᱟᱹᱭ ᱟᱠᱟᱫᱼᱟ᱾ ᱯᱚᱱᱚᱛ ᱠᱚᱝᱜᱨᱮᱥ ᱯᱟᱨᱥᱮᱛ ᱟᱨ MP ᱢᱟᱱᱚᱛᱟᱱ ᱚᱫᱷᱤᱨ ᱨᱚᱧᱡᱚᱱ ᱪᱳᱣᱫᱷᱩᱨᱤ ᱦᱚᱸ ᱡᱤᱞᱟᱹ ᱵᱷᱟᱜᱽ ᱵᱟᱵᱚᱫ ᱛᱮ ᱢᱟᱱᱚᱛᱤᱭᱟᱹ ᱢᱩᱠᱷᱭᱚᱢᱚᱱᱛᱨᱤᱭᱟᱜ ᱴᱷᱟᱲᱚ ᱜᱚᱴᱟ ᱫᱚᱭ ᱥᱚᱜ ᱥᱮᱴᱮᱡ ᱟᱠᱟᱫᱼᱟ᱾ ᱱᱚᱛᱮ CPIM ᱫᱚᱞ ᱨᱤᱱᱤᱡ ᱠᱮᱱᱫᱨᱤᱭᱚ ᱠᱚᱢᱤᱴᱤ ᱥᱚᱦᱮᱫ ᱰᱟᱠᱛᱟᱨ ᱥᱩᱨᱡᱚᱠᱟᱱᱛᱚ ᱢᱤᱥᱨᱚ ᱦᱚᱸ ᱛᱮᱦᱮᱧ ᱢᱟᱞᱫᱟ ᱨᱮ ᱞᱟᱹᱭ ᱟᱠᱟᱫᱼᱟ ᱡᱮ ᱴᱟᱠᱟ ᱦᱟᱹᱴᱤᱧ ᱡᱚᱝ ᱠᱷᱚᱱ ᱢᱟᱱᱣᱟ ᱠᱚᱣᱟᱜ ᱱᱚᱡᱚᱨ ᱟᱹᱪᱩᱨ ᱫᱤᱥᱟᱹ ᱜᱮ ᱡᱤᱞᱟᱹ ᱦᱟᱹᱴᱤᱧ ᱨᱮᱱᱟᱜ ᱴᱷᱟᱲᱚ ᱜᱚᱴᱟ ᱟᱠᱟᱱᱟ᱾ ᱠᱳᱪᱵᱤᱦᱟᱨ ᱡᱤᱞᱟᱹ ᱨᱮᱱᱟᱜ ᱢᱮᱠᱷᱞᱤᱜᱚᱸᱡᱽ ᱨᱮ ᱫᱩᱠᱷᱟᱹᱞᱤ ᱜᱷᱚᱴᱚᱱ ᱨᱮᱠᱚ ᱜᱚᱡ ᱟᱠᱟᱱ 10 ᱦᱚᱲ ᱨᱤᱱ ᱚᱲᱟᱜ ᱦᱚᱲᱟᱜ ᱛᱤᱨᱮ ᱯᱚᱱᱚᱛ ᱥᱚᱨᱠᱟᱨ ᱯᱟᱦᱴᱟ ᱠᱷᱚᱱ ᱛᱮᱦᱮᱧ ᱜᱮ ᱠᱟᱹᱣᱰᱤ ᱜᱚᱲᱚ ᱞᱮᱠᱟᱛᱮ 2 ᱞᱟᱠᱷ ᱴᱟᱠᱟ ᱠᱟᱛᱮ ᱪᱮᱠ ᱮᱢ ᱦᱩᱭ ᱟᱠᱟᱱᱟ᱾ ᱯᱚᱱᱚᱛ ᱵᱤᱡᱽᱞᱤ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱨᱩᱯ ᱵᱤᱥᱣᱟᱥ ᱫᱚ ᱩᱱᱠᱩ ᱚᱲᱟᱜ ᱦᱚᱲ ᱛᱤᱨᱮ ᱴᱟᱠᱟ ᱨᱮᱱᱟᱜ ᱪᱮᱠ ᱮ ᱮᱢ ᱟᱠᱟᱫ ᱠᱚᱣᱟ᱾ ᱥᱤᱛᱚᱞᱠᱩᱪᱤ ᱵᱞᱚᱠ ᱚᱯᱷᱤᱥ ᱨᱮ ᱢᱟᱱᱚᱛᱟᱱ ᱢᱚᱱᱛᱨᱤ ᱫᱚ ᱚᱱᱟ ᱫᱩᱠᱷᱟᱹᱞᱤ ᱜᱷᱚᱴᱚᱱ ᱨᱮ ᱜᱟᱹᱦᱤᱨ ᱫᱩᱠ ᱦᱚᱸᱭ ᱥᱚᱫᱚᱨ ᱟᱠᱟᱫᱼᱟ᱾ ᱪᱮᱠ ᱮᱢᱚᱜ ᱚᱠᱛᱮ ᱠᱳᱪᱵᱤᱦᱟᱨ ᱨᱤᱱᱤᱡ ᱡᱤᱞᱟᱹ ᱥᱟᱥᱚᱱᱤᱭᱟᱹ ᱢᱟᱱᱚᱛᱟᱱ ᱯᱚᱵᱚᱱ ᱠᱟᱫᱤᱭᱟᱱ ᱜᱷᱟᱞᱚ ᱮᱴᱟᱜ ᱚᱯᱷᱤᱥᱟᱨ ᱠᱚᱦᱚᱸ ᱠᱚ ᱥᱮᱴᱮᱨ ᱠᱚ ᱛᱟᱦᱮᱸ ᱠᱟᱱᱟ᱾ ᱡᱟᱦᱟᱸ ᱯᱤᱠᱟᱯ ᱵᱷᱮᱱ ᱜᱟᱹᱰᱤ ᱨᱮ ᱵᱮᱜᱷᱚᱴᱚᱱ ᱦᱩᱭ ᱞᱮᱱ ᱛᱟᱦᱮᱸᱫ, ᱚᱱᱟ ᱵᱤᱰᱟᱹᱣ ᱠᱟᱛᱮ ᱧᱮᱧᱮᱞ ᱞᱟᱹᱜᱤᱫ ᱯᱷᱚᱨᱮᱱᱥᱤᱠ ᱫᱚᱞ ᱛᱮᱦᱮᱧ ᱢᱮᱠᱞᱤᱜᱚᱸᱡᱽ ᱛᱮᱠᱚ ᱥᱮᱴᱮᱨ ᱟᱠᱟᱱᱟ᱾ ᱛᱚᱵᱮ ᱚᱱᱟ ᱯᱤᱠᱟᱯ ᱵᱷᱮᱱ ᱜᱟᱹᱰᱤ ᱨᱤᱱᱤᱡ ᱰᱨᱟᱭᱵᱷᱟᱨ ᱫᱚ ᱱᱤᱛ ᱦᱚᱸ ᱟᱹᱣᱨᱤ ᱠᱚ ᱥᱟᱵ ᱫᱟᱲᱮᱭᱟᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱢᱮᱠᱞᱤᱜᱚᱸᱡᱽ ᱨᱮᱱᱟᱜ ᱫᱩᱠᱟᱹᱞᱤ ᱜᱷᱚᱴᱚᱱ ᱨᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱜᱚᱡ ᱟᱠᱟᱱ ᱠᱚᱨᱮᱱ ᱚᱲᱟᱜ ᱦᱚᱲ ᱠᱚᱣᱟᱜ ᱛᱤᱨᱮ ᱠᱟᱹᱣᱰᱤ ᱜᱚᱲᱚ ᱞᱮᱠᱟᱛᱮ 2 ᱞᱟᱠᱷ ᱴᱟᱠᱟ ᱠᱟᱛᱮ ᱟᱨ ᱜᱷᱟᱹᱞ ᱟᱠᱟᱱ ᱠᱚᱫᱚ 50,000 ᱴᱟᱠᱟ ᱠᱟᱛᱮ ᱮᱢ ᱨᱮᱱᱟᱜ ᱠᱟᱛᱷᱟ ᱦᱚᱸ ᱩᱱᱤ ᱫᱚ ᱴᱩᱭᱤᱴ ᱠᱟᱛᱮᱭ ᱞᱟᱹᱭ ᱟᱠᱟᱫᱼᱟ᱾ ᱢᱟᱪᱮᱛ ᱢᱟᱪᱮᱛᱟᱹᱱᱤ ᱵᱟᱦᱟᱞᱤ ᱨᱮ ᱦᱩᱭ ᱟᱠᱟᱱ ᱵᱮᱱᱮᱭᱟᱢ ᱨᱮᱱᱟᱜ ᱤᱱᱠᱩᱭᱟᱨᱤ ᱮᱛᱚᱦᱚᱵ ᱥᱟᱶ ᱥᱟᱶ ᱛᱮᱜᱮ ᱯᱩᱨᱩᱵ ᱢᱮᱫᱤᱱᱯᱩᱨ ᱡᱮᱞᱟ ᱨᱮᱱᱟᱜ ᱢᱚᱦᱤᱥᱟᱫᱚᱞ ᱨᱮ ᱯᱨᱟᱭᱢᱟᱨᱤ ᱥᱠᱩᱞ ᱨᱮ ᱪᱟᱹᱠᱨᱤ ᱮᱢ ᱨᱮᱱᱟᱜ ᱠᱟᱛᱷᱟ ᱮᱢ ᱠᱟᱛᱮ ᱯᱟᱨᱛᱷᱚ ᱪᱚᱴᱴᱳᱯᱟᱫᱷᱭᱟᱭ ᱟᱨ ᱢᱟᱱᱤᱠ ᱵᱷᱚᱴᱴᱟᱪᱟᱨᱡᱚ ᱛᱟᱹᱠᱤᱱᱟᱜ ᱧᱩᱛᱩᱢ ᱛᱮ ᱞᱟᱠᱷ ᱞᱟᱠᱷ ᱴᱟᱠᱟ ᱦᱟᱛᱟᱣ ᱟᱠᱟᱱ ᱨᱮᱱᱟᱜ ᱞᱟᱹᱞᱤᱥ ᱟᱠᱟᱱᱟ᱾ ᱢᱚᱦᱤᱥᱟᱫᱚᱞ ᱨᱮᱱᱟᱜ ᱠᱟᱯᱟᱥᱮᱲᱟ ᱮᱞᱟᱠᱟ ᱨᱤᱱᱤᱡ ᱫᱮᱵᱚᱯᱨᱚᱥᱟᱫᱽ ᱥᱮᱱᱤ ᱚᱨᱚᱯ ᱞᱩᱲᱠᱟᱭ ᱥᱤᱠᱟᱹᱨ ᱟᱠᱟᱫᱼᱟ ᱡᱮ ᱩᱱᱤ ᱫᱚ ᱯᱟᱨᱚᱢᱮᱱ 3-4 ᱥᱮᱨᱢᱟ ᱫᱷᱩᱨᱤᱭᱟᱹ ᱢᱚᱦᱤᱥᱟᱫᱚᱞ ᱜᱷᱟᱞᱚᱜ ᱡᱤᱞᱟᱹ ᱨᱤᱱ ᱟᱭᱢᱟ ᱦᱚᱲ ᱴᱷᱮᱱ ᱠᱷᱚᱱ ᱯᱨᱟᱭᱢᱟᱨᱤ ᱥᱠᱩᱞ ᱨᱮ ᱪᱟᱹᱠᱨᱤ ᱮᱢ ᱨᱮᱱᱟᱜ ᱧᱩᱛᱩᱢ ᱛᱮ 5 ᱠᱷᱚᱱ 15 ᱞᱟᱠᱷ ᱠᱟᱛᱮ ᱴᱟᱠᱟᱭ ᱦᱟᱛᱟᱣ ᱟᱠᱟᱫᱼᱟ᱾ ᱠᱤᱪᱷᱩ ᱦᱚᱲᱟᱜ ᱪᱟᱹᱠᱨᱤ ᱵᱟᱝ ᱦᱩᱭ ᱟᱠᱟᱱ ᱛᱮ ᱩᱱᱤ ᱫᱚ ᱛᱷᱟᱱᱟ ᱨᱮ ᱢᱤᱫᱴᱟᱝ ᱢᱤᱴᱤᱝ ᱠᱟᱛᱮ ᱨᱩᱣᱟᱹᱲ ᱠᱟᱜ ᱨᱮᱱᱟᱜ ᱠᱟᱛᱷᱟ ᱦᱚᱸᱭ ᱞᱟᱹᱭ ᱟᱠᱟᱫᱼᱟ᱾ ᱴᱟᱠᱟ ᱨᱩᱣᱟᱹᱲ ᱨᱮᱱᱟᱜ ᱪᱮᱠ ᱠᱚ ᱧᱟᱢ ᱟᱠᱟᱫ ᱨᱮᱦᱚᱸ ᱪᱮᱠ ᱫᱚ ᱵᱟᱣᱩᱱᱥ ᱟᱠᱟᱱᱟ ᱢᱮᱱᱛᱮ ᱦᱚᱸ ᱠᱤᱪᱷᱩ ᱦᱚᱲ ᱫᱚᱠᱚ ᱞᱟᱹᱞᱤᱥ ᱟᱠᱟᱫᱼᱟ᱾ ᱚᱱᱟ ᱱᱤᱭᱟᱹ ᱵᱤᱡᱮᱯᱤ ᱟᱨ ᱛᱨᱤᱱᱚᱢᱩᱞ ᱠᱚᱝᱜᱨᱮᱥ ᱢᱩᱫᱽᱨᱮ ᱨᱟᱡᱽᱟᱹᱨᱤ ᱨᱟᱯᱟᱪᱟᱜ ᱮᱛᱚᱦᱚᱵ ᱟᱠᱟᱱᱟ᱾ ᱱᱚᱛᱮ ᱵᱚᱨᱫᱷᱚᱢᱟᱱ ᱡᱮᱜᱮᱛ ᱵᱤᱨᱫᱟᱹᱜᱟᱲ ᱨᱮ ᱪᱟᱹᱠᱨᱤ ᱮᱢ ᱨᱮᱱᱟᱜ ᱠᱟᱛᱷᱟ ᱮᱢ ᱠᱟᱛᱮ ᱴᱟᱠᱟ ᱦᱟᱛᱟᱣ ᱟᱠᱟᱫᱼᱟ ᱢᱮᱱᱛᱮ ᱡᱮᱜᱮᱛ ᱵᱤᱨᱫᱟᱹᱜᱟᱲ ᱨᱤᱱᱤᱡ ᱠᱟᱹᱢᱤᱭᱟᱹ ᱵᱷᱚᱠᱛᱚ ᱢᱚᱱᱰᱚᱞ ᱵᱤᱨᱩᱫᱽ ᱨᱮ ᱞᱟᱹᱞᱤᱥ ᱨᱟᱠᱟᱵ ᱟᱠᱟᱱᱟ᱾ ᱯᱩᱨᱩᱵ ᱵᱚᱨᱫᱷᱚᱢᱟᱱ ᱡᱤᱞᱟᱹ ᱠᱷᱚᱱᱰᱚᱜᱷᱳᱥ ᱨᱮᱱᱟᱜ ᱢᱟᱥᱤᱞᱟ ᱟᱹᱛᱩ ᱨᱤᱱᱤᱡ ᱥᱩᱵᱨᱚᱛᱚ ᱠᱩᱢᱟᱨ ᱥᱚᱨᱠᱟᱨ ᱮ ᱞᱟᱹᱞᱤᱥ ᱟᱠᱟᱫᱼᱟ ᱡᱮ ᱚᱱᱟ ᱡᱮᱜᱮᱛ ᱵᱤᱨᱫᱟᱹᱜᱟᱲ ᱨᱮᱱᱟᱜ ᱯᱷᱟᱭᱱᱟᱱᱥ ᱰᱤᱯᱟᱨᱴᱢᱮᱱᱴ ᱨᱤᱱᱤᱡ ᱩᱱᱤ ᱠᱟᱹᱢᱤᱭᱟᱹ ᱫᱚ ᱟᱡᱤᱡ ᱜᱤᱫᱽᱨᱟᱹ ᱟᱜ ᱪᱟᱹᱠᱨᱤ ᱦᱩᱭ ᱨᱮᱱᱟᱜ ᱠᱟᱛᱷᱟ ᱮᱢ ᱠᱟᱛᱮ 2 ᱞᱟᱠᱷ ᱴᱟᱠᱟᱭ ᱫᱟᱹᱵᱤ ᱟᱠᱟᱫᱼᱟ᱾ ᱚᱱᱟ ᱚᱱᱩᱥᱟᱨ ᱩᱱᱤ ᱫᱚ 40,000 ᱴᱟᱠᱟ ᱟᱨ 4 ᱠᱟᱴᱷᱟ ᱦᱟᱥᱟ 1,60,000 ᱴᱟᱠᱟ ᱛᱮᱭ ᱟᱹᱠᱷᱨᱤᱧ ᱟᱠᱟᱣᱫᱮᱭᱟ᱾ ᱢᱮᱱᱠᱷᱟᱱ ᱴᱟᱠᱟ ᱦᱟᱛᱟᱣ ᱛᱟᱭᱚᱢ 2 ᱥᱮᱨᱢᱟ ᱯᱟᱨᱚᱢᱮᱱ ᱨᱮᱦᱚᱸ ᱜᱤᱫᱽᱨᱟᱹ ᱟᱜ ᱪᱟᱹᱠᱨᱤ ᱵᱟᱝ ᱦᱩᱭ ᱟᱠᱟᱱᱟ ᱢᱮᱱᱛᱮ ᱥᱩᱵᱨᱚᱛᱚ ᱥᱚᱨᱠᱟᱨ ᱫᱚᱭ ᱫᱟᱹᱵᱤ ᱟᱠᱟᱫᱼᱟ᱾ ᱛᱚᱵᱮ ᱵᱷᱚᱠᱛᱚ ᱢᱚᱱᱰᱚᱞ ᱫᱚ ᱟᱡ ᱵᱤᱨᱩᱫᱽ ᱨᱮ ᱨᱟᱠᱟᱵ ᱟᱠᱟᱱ ᱞᱟᱹᱞᱤᱥ ᱫᱚᱭ ᱚᱥᱤᱠᱟᱹᱨ ᱟᱠᱟᱫᱼᱟ᱾ ᱚᱱᱟ ᱱᱤᱭᱟᱹ ᱵᱚᱨᱫᱷᱚᱢᱟᱱ ᱡᱮᱜᱮᱛ ᱵᱤᱨᱫᱟᱹᱜᱟᱲ ᱨᱤᱱᱤᱡ ᱩᱯᱟᱪᱟᱨᱡᱚ ᱢᱟᱱᱚᱛᱟᱱ ᱱᱤᱢᱟᱭ ᱪᱚᱱᱫᱨᱚ ᱥᱟᱦᱟ ᱫᱚ ᱟᱡ ᱴᱷᱮᱱ ᱚᱱᱟ ᱵᱟᱵᱚᱛ ᱛᱮ ᱡᱟᱦᱟᱱᱟᱜ ᱞᱟᱹᱞᱤᱥ ᱵᱟᱝ ᱥᱮᱴᱮᱨ ᱟᱠᱟᱱᱟ ᱢᱮᱱᱛᱮᱭ ᱞᱟᱹᱭ ᱟᱠᱟᱫᱼᱟ᱾ ᱡᱮᱜᱮᱛ ᱵᱤᱨᱫᱟᱹᱜᱟᱲ ᱨᱮᱱᱟᱜ ᱛᱨᱤᱱᱢᱩᱞ ᱠᱚᱝᱜᱨᱮᱥ ᱠᱚᱨᱢᱚᱪᱟᱨᱤ ᱥᱚᱢᱤᱛᱤ ᱫᱚ ᱚᱱᱟ ᱜᱷᱚᱴᱚᱱ ᱨᱮᱱᱟᱜ ᱡᱚᱛᱷᱟᱛ ᱤᱱᱠᱩᱭᱟᱨᱤ ᱠᱚ ᱫᱟᱹᱵᱤ ᱟᱠᱟᱫᱼᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱨ ᱨᱮᱱᱟᱜ ᱞᱮᱠᱷᱟ ᱫᱚ ᱟᱨᱦᱚᱸ ᱱᱟᱥᱮᱱᱟᱜ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 13,700 34 ᱦᱚᱲ ᱫᱚ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱳᱜ ᱡᱟᱦᱟᱸ ᱞᱮᱠᱷᱟ ᱫᱚ ᱛᱟᱦᱮᱸ ᱠᱟᱱᱟ 16,464᱾ ᱛᱚᱵᱮ ᱚᱱᱟ ᱚᱠᱛᱚ ᱵᱷᱤᱛᱨᱤ ᱨᱮ 17,897 ᱦᱚᱲ ᱫᱚᱠᱚ ᱵᱮᱥ ᱨᱩᱣᱟᱹᱲ ᱟᱠᱟᱱ ᱨᱮᱦᱚᱸ 34 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱫᱤᱥᱚᱢ ᱡᱟᱠᱟᱛ ᱨᱮ ᱢᱩᱪᱟᱹᱫ ᱧᱟᱢ ᱠᱷᱚᱵᱚᱨ ᱚᱱᱩᱥᱟᱨ 204 ᱠᱳᱴᱤ 60 ᱞᱟᱠᱷ ᱰᱳᱡᱽ ᱠᱷᱚᱱ ᱦᱚᱸ ᱰᱷᱮᱨ ᱠᱳᱨᱳᱱᱟ ᱴᱤᱠᱟᱹ ᱮᱢ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱦᱚᱸ ᱫᱤᱱᱟᱹᱢ ᱨᱮᱱᱟᱜ ᱠᱳᱨᱳᱱᱟ ᱟᱡᱟᱨ ᱩᱱᱩᱪᱟᱹᱲ ᱞᱮᱠᱷᱟ ᱫᱚ 500 ᱠᱷᱚᱱ ᱞᱟᱛᱟᱨ ᱨᱮ ᱟᱬᱜᱚ ᱟᱠᱟᱱᱟ᱾ ᱥᱮᱱᱴ ᱠᱤᱴᱥ ᱨᱮᱱᱟᱜ ᱣᱟᱨᱱᱟᱨ ᱯᱟᱨᱠ ᱥᱴᱮᱰᱤᱭᱟᱢ ᱨᱮ ᱛᱮᱦᱮᱧ ᱥᱤᱨᱤᱡᱽ ᱨᱮᱱᱟᱜ ᱛᱮᱥᱟᱨ 20 ᱳᱵᱷᱟᱨ ᱨᱮᱱᱟᱜ T20 cricket ᱠᱷᱮᱞᱳᱰ ᱨᱮ ᱵᱷᱟᱨᱚᱛ ᱟᱨ ᱳᱭᱮᱥᱴ ᱤᱱᱰᱤᱡᱽ ᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱮᱛᱚᱦᱚᱵᱚᱜᱼᱟ ᱵᱷᱟᱨᱚᱛ ᱨᱮᱱᱟᱜ ᱚᱠᱛᱚ ᱚᱱᱩᱥᱟᱨ ᱧᱤᱫᱟᱹ 9:30 ᱵᱟᱡᱟᱜ ᱚᱠᱛᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱮᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ Santali ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱳᱣᱲᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱜᱳᱣᱲᱤ ᱢᱟᱹᱡᱷᱤ ᱟᱨ ᱯᱷᱩᱞᱢᱩᱱᱤ ᱴᱩᱰᱩ᱾ ᱵᱩᱨᱩ ᱞᱚᱫᱟᱱ ᱛᱤᱨᱭᱳ ᱥᱟᱰᱮ, ᱚᱠᱚᱭ ᱛᱤᱨᱭᱳᱭ ᱚᱨᱚᱝᱟ? ᱢᱚᱱᱮ ᱡᱤᱣᱤ ᱫᱚ ᱛᱤᱧᱟᱹ ᱪᱟᱞᱟᱜ ᱥᱟᱱᱟᱧᱟ, ᱪᱟᱞᱟᱜ ᱥᱟᱱᱟᱧᱟ᱾ ᱢᱚᱱᱮ ᱡᱤᱣᱤ ᱫᱚ ᱛᱤᱧᱟᱹ ᱪᱟᱞᱟᱜ ᱥᱟᱱᱟᱧᱟ᱾ ᱯᱚᱣᱲᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱣᱲᱤ ᱢᱟᱹᱡᱷᱤ ᱟᱨ ᱯᱷᱩᱞᱢᱩᱱᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱷᱩᱛᱤ᱾ ᱥᱟᱛᱟᱢ ᱫᱚ ᱯᱨᱚᱫᱷᱟᱱ ᱢᱚᱱᱛᱨᱤ ᱩᱡᱡᱚᱞᱟ ᱡᱳᱡᱚᱱᱟ᱾ ᱛᱷᱩᱛᱤᱭᱮᱫᱟᱭ ᱯᱚᱨᱤᱢᱚᱞ ᱦᱟᱸᱥᱫᱟ᱾ ᱢᱟᱹᱱᱢᱤᱭᱟᱝ ᱵᱷᱟᱹᱞᱟᱹᱭ ᱞᱟᱹᱜᱤᱫ ᱫᱤᱥᱚᱢ ᱯᱟᱦᱴᱟ ᱠᱷᱚᱱ ᱟᱭᱢᱟ ᱟᱭᱢᱟ ᱡᱳᱡᱚᱱᱟ ᱜᱮ ᱥᱟᱵ ᱦᱩᱭ ᱟᱠᱟᱱᱟ᱾ ᱚᱱᱟ ᱠᱚ ᱢᱩᱫᱽᱨᱮ ᱢᱤᱫᱴᱮᱱ ᱫᱚ ᱦᱩᱭᱩᱜ ᱠᱟᱱᱟ ᱯᱨᱚᱫᱷᱟᱱ ᱢᱚᱱᱛᱨᱤ ᱩᱡᱟᱞᱟ ᱡᱳᱡᱚᱱᱟ᱾ ᱱᱚᱣᱟ ᱡᱳᱡᱚᱱᱟ ᱟᱯᱱᱟᱨ ᱠᱚᱨᱟᱣ ᱫᱚ ᱟᱹᱰᱤ ᱡᱟᱹᱨᱩᱲ ᱜᱮᱭᱟ᱾ ᱢᱮᱱᱠᱷᱟᱱ ᱱᱚᱣᱟ ᱢᱟ ᱵᱷᱟᱨᱚᱛ ᱫᱤᱥᱚᱢ ᱨᱮᱭᱟᱝ ᱯᱮᱴᱨᱳᱞᱤᱭᱟᱢ ᱟᱨ ᱱᱮᱪᱟᱨᱟᱞ ᱜᱮᱥ ᱢᱚᱱᱛᱨᱚᱠ ᱨᱮᱭᱟᱝ ᱚᱫᱷᱤᱱ ᱵᱤᱨ ᱵᱩᱨᱩ ᱞᱚᱫᱟᱢ, ᱪᱟ ᱵᱟᱜᱟᱱ ᱮᱢᱟᱱ ᱨᱮᱱ ᱜᱤᱨᱟᱹᱵᱟᱹᱥᱤ, ᱠᱷᱟᱹᱴᱩᱞᱤᱭᱟᱹ, ᱟᱹᱫᱤᱵᱟᱹᱥᱤ ᱥᱮ BPL card ᱫᱷᱟᱹᱨᱤ ᱨᱮᱸᱜᱮᱡ ᱢᱟᱹᱱᱢᱤ ᱠᱚ ᱵᱤᱱᱟᱹ ᱠᱟᱹᱣᱰᱤ ᱛᱮ LPG ᱢᱮᱱᱮᱛ ᱜᱮᱥ ᱮᱢᱟ ᱠᱚ ᱨᱮᱭᱟᱝ ᱡᱳᱡᱚᱱᱟ ᱠᱟᱱᱟ᱾ ᱱᱚᱣᱟ ᱛᱮ ᱨᱮᱸᱜᱮᱡ ᱢᱟᱹᱱᱢᱤᱭᱟᱝ ᱵᱷᱟᱹᱞᱟᱹᱭ ᱫᱚ ᱪᱮᱠᱟᱛᱮ ᱦᱩᱭᱩᱜᱼᱟ? ᱫᱟᱠᱟ ᱩᱛᱩ ᱤᱥᱤᱱ ᱵᱟᱥᱟᱱ ᱞᱟᱹᱜᱤᱫ ᱵᱤᱨ ᱵᱩᱨᱩ ᱞᱚᱫᱟᱢ, ᱪᱟ ᱵᱟᱜᱟᱱ ᱥᱮ ᱟᱛᱳ ᱴᱚᱞᱟ ᱨᱮᱱ ᱥᱟᱱᱛᱟᱲ ᱫᱚ ᱛᱤᱦᱤᱧ ᱦᱟᱹᱵᱤᱡ ᱥᱟᱦᱟᱱ, ᱯᱟᱞᱦᱟ, ᱵᱩᱥᱩᱵ, ᱜᱚᱭᱴᱷᱟ, ᱦᱮᱲᱮ, ᱞᱩᱵᱩᱜ ᱮᱢᱟᱱ ᱮᱢᱟᱱ ᱯᱨᱚᱠᱨᱤᱛᱤ ᱨᱮᱭᱟᱝ ᱡᱤᱱᱤᱥ ᱵᱚ ᱵᱮᱵᱚᱦᱟᱨ ᱟᱹᱜᱩ ᱟᱠᱟᱫᱟ᱾ ᱱᱚᱣᱟ ᱠᱚ ᱠᱷᱟᱹᱛᱤᱨ ᱫᱚ ᱠᱟᱹᱣᱰᱤ ᱵᱟᱵᱚᱱ ᱠᱷᱚᱨᱪᱟ ᱟᱠᱟᱫᱟ᱾ ᱯᱨᱚᱫᱷᱟᱱ ᱢᱚᱱᱛᱨᱤ ᱩᱡᱟᱞᱟ ᱡᱳᱡᱚᱱᱟ ᱵᱚᱱ ᱟᱯᱱᱟᱨ ᱞᱮᱠᱷᱟᱱ ᱵᱤᱨ ᱵᱩᱨᱩ ᱞᱚᱫᱟᱢ, ᱜᱤᱨᱟᱹᱵᱟᱹᱥᱤ, ᱢᱮᱱᱮᱛ ᱟᱛᱳ ᱴᱚᱞᱟ ᱨᱮᱱ ᱨᱮᱸᱜᱮᱡ ᱥᱟᱱᱛᱟᱲ ᱠᱚ ᱥᱚᱨᱠᱟᱨ ᱯᱟᱦᱴᱟ ᱠᱷᱚᱱ ᱯᱷᱨᱤ ᱛᱮ ᱜᱮᱥ ᱠᱟᱱᱮᱠᱥᱮᱱ ᱥᱮ 1060 ᱠᱟᱹᱣᱰᱤ ᱟᱨ ᱥᱴᱳᱵᱷ ᱥᱮ ᱜᱮᱥ ᱥᱤᱞᱤᱱᱰᱟᱨ ᱵᱟᱵᱚᱫ ᱛᱮ ᱠᱮᱨᱢᱮᱥᱮ ᱠᱮᱨᱢᱮᱥᱮ ᱠᱟᱹᱣᱰᱤ ᱧᱟᱢ ᱨᱮᱭᱟᱝ ᱫᱟᱣ ᱵᱚ ᱧᱟᱢᱟ᱾ ᱱᱚᱣᱟ ᱫᱚ ᱴᱷᱤᱠ ᱜᱮᱭᱟ, ᱢᱮᱱᱠᱷᱟᱱ ᱚᱱᱟ ᱛᱮ ᱫᱚ ᱠᱤᱪᱷᱩ ᱠᱟᱹᱣᱰᱤ ᱛᱚ ᱠᱷᱟᱨᱪᱟᱜ ᱜᱮᱭᱟ᱾ ᱛᱟᱦᱞᱮ ᱟᱵᱚᱣᱟᱝ ᱵᱷᱟᱹᱞᱟᱹᱭ ᱫᱚ ᱪᱮᱠᱟᱛᱮ ᱦᱩᱭᱩᱜᱼᱟ? ᱟᱨ ᱡᱩᱫᱤ ᱵᱷᱟᱹᱞᱟᱹᱭ ᱦᱩᱭᱩᱜ ᱜᱮ, ᱛᱟᱦᱞᱮ ᱠᱩᱠᱞᱤ ᱛᱤᱸᱜᱩᱱ ᱠᱟᱱᱟ ᱡᱮ ᱪᱮᱠᱟ ᱞᱮᱠᱟᱛᱮ ᱵᱷᱟᱹᱞᱟᱹᱭ ᱫᱚ ᱦᱩᱭᱩᱜ ᱛᱟᱵᱚᱱᱟ? ᱠᱟᱛᱷᱟ ᱨᱮᱠᱚ ᱞᱟᱹᱭᱟ, ᱢᱤᱫᱴᱮᱱ ᱦᱩᱲᱩ ᱵᱟᱺᱫᱤ ᱦᱚᱸ ᱵᱟᱺᱫᱤ, ᱢᱤᱫᱴᱮᱱ ᱢᱮᱫ ᱦᱚᱸ ᱢᱮᱫ, ᱢᱤᱫ ᱜᱮᱞᱮ ᱜᱤᱫᱽᱨᱟᱹ ᱦᱚᱸ ᱜᱤᱫᱽᱨᱟᱹ᱾ ᱟᱨ ᱚᱱᱟᱛᱮ ᱜᱤᱫᱟᱹᱨ ᱵᱚᱱ ᱥᱟᱸᱜᱮ ᱤᱫᱤᱭᱮᱫ ᱠᱚᱣᱟ᱾ ᱟᱭᱢᱟ ᱜᱤᱫᱟᱹᱨ ᱧᱮᱞᱛᱮ ᱡᱟᱦᱟᱸᱭ ᱦᱚᱲ ᱠᱚ ᱠᱩᱞᱤ ᱞᱮᱵᱚᱱ ᱠᱷᱟᱱ ᱵᱚᱱ ᱞᱟᱹᱭᱟ, "ᱪᱮᱠᱟᱭᱟᱢ, ᱪᱟᱸᱫᱚᱭ ᱵᱮᱸᱜᱮᱫ ᱟᱵᱚᱱ ᱠᱟᱱᱟ᱾" ᱟᱨ ᱱᱚᱝᱠᱟ ᱠᱟᱛᱮᱫ ᱜᱤᱫᱽᱨᱟᱹ ᱠᱚ ᱥᱟᱸᱜᱮᱜ ᱠᱟᱱᱟ᱾ ᱱᱚᱣᱟ ᱤᱫᱤ ᱠᱟᱛᱮᱫ ᱦᱟᱲᱟᱢ ᱵᱩᱲᱦᱤ ᱠᱚ ᱞᱟᱹᱭᱟ, "ᱥᱟᱸᱜᱮ ᱦᱚᱪᱚ ᱟᱠᱚ, ᱡᱟᱦᱟᱸ ᱛᱤᱱᱟᱹᱜ ᱜᱮᱠᱚ ᱡᱚᱢ ᱥᱟᱨᱮᱡ ᱠᱚᱣᱟ᱾" ᱱᱚᱣᱟ ᱠᱟᱛᱷᱟ ᱫᱚ ᱠᱟᱛᱷᱟᱨ ᱠᱟᱛᱷᱟ ᱫᱚ ᱵᱟᱝ ᱠᱟᱱᱟ, ᱥᱟᱹᱨᱤ ᱠᱟᱛᱷᱟ ᱠᱟᱱᱟ᱾ ᱟᱭᱢᱟ ᱟᱭᱢᱟ ᱟᱛᱳ ᱨᱮᱜᱮ ᱧᱮᱞ ᱟᱠᱟᱱᱟ, ᱚᱠᱟ ᱚᱠᱟ ᱜᱷᱟᱨᱚᱸᱡᱽ ᱨᱮᱫᱚ ᱫᱷᱟᱲᱟᱠ ᱫᱷᱟᱲᱟᱠ ᱜᱤᱫᱟᱹᱨ ᱯᱤᱫᱟᱹᱨ ᱠᱷᱚᱱ ᱦᱟᱲᱟᱢ ᱵᱩᱲᱦᱤ ᱦᱚᱲ ᱥᱤᱢ ᱜᱮᱰᱮ ᱞᱮᱠᱟ ᱠᱚ ᱜᱚᱡᱚᱜᱼᱟ᱾ ᱢᱟᱹᱱᱢᱤᱭᱟᱝ ᱚᱱᱛᱚᱨ ᱨᱮ ᱦᱤᱫᱤᱡ ᱥᱤᱨᱡᱟᱹᱜᱼᱟ, ᱵᱚᱛᱚᱨ ᱵᱚᱞᱚᱱᱟ, ᱚᱲᱟᱜ ᱰᱤᱸᱜᱟᱹ ᱠᱚ ᱵᱚᱫᱚᱞᱟ᱾ ᱩᱱ ᱫᱚ ᱵᱚᱸᱜᱟ ᱵᱷᱩᱛ ᱵᱚᱱ ᱯᱟᱸᱡᱟ ᱠᱚᱣᱟ, ᱪᱟᱞᱟᱜ ᱟᱵᱚᱱ ᱡᱟᱱ ᱚᱲᱟᱜ᱾ ᱩᱱ ᱫᱚ ᱜᱷᱟᱨᱚᱸᱡᱽ ᱛᱟᱨᱟᱞ ᱵᱟᱥᱟᱞᱚᱜᱼᱟ, ᱡᱤᱣᱤ ᱜᱮ ᱫᱟᱜ ᱩᱛᱟᱹᱨᱚᱜ ᱛᱟᱵᱚᱱᱟ, ᱯᱟᱨᱟᱝᱜᱚᱛ ᱵᱟᱵᱚᱱ ᱧᱟᱢᱟ᱾ ᱟᱨ ᱱᱚᱣᱟ ᱮᱴᱠᱮᱴᱚᱬᱮ ᱨᱮᱭᱟᱝ ᱥᱟᱹᱦᱤ ᱦᱚᱨ ᱰᱟᱦᱟᱨ ᱦᱚᱸ ᱯᱨᱚᱫᱷᱟᱱ ᱢᱚᱱᱛᱨᱤ ᱩᱡᱟᱞᱟ ᱡᱳᱡᱚᱱᱟ ᱨᱮ ᱢᱮᱱᱟᱜᱼᱟ᱾ ᱫᱷᱟᱲᱟᱠ ᱫᱷᱟᱲᱟᱠ ᱜᱤᱫᱟᱹᱨ ᱯᱤᱫᱟᱹᱨ, ᱦᱟᱲᱟᱢ ᱵᱩᱲᱦᱤ ᱠᱚ ᱜᱚᱡᱚᱜᱼᱟ ᱟᱡᱟᱨ ᱠᱷᱟᱹᱛᱤᱨ ᱛᱮ, ᱡᱟᱦᱟᱸ ᱠᱚ ᱨᱮᱭᱟᱝ ᱟᱭᱢᱟ ᱟᱭᱢᱟ ᱫᱚ ᱤᱥᱤᱱ ᱵᱟᱥᱟᱱ ᱚᱠᱛᱚ ᱥᱟᱦᱟᱱ, ᱯᱟᱞᱦᱟ, ᱵᱩᱥᱩᱵ, ᱜᱚᱭᱴᱷᱟ, ᱦᱮᱲᱮ, ᱞᱩᱵᱩᱜ ᱮᱢᱟᱱ ᱮᱢᱟᱱ ᱨᱮᱭᱟᱝ ᱫᱷᱩᱣᱟᱹ ᱠᱷᱚᱱ ᱥᱤᱨᱡᱟᱹᱜᱼᱟ᱾ ᱟᱨ ᱟᱵᱚᱣᱟᱜ ᱚᱡᱟᱱ ᱛᱮᱜᱮ ᱟᱭᱢᱟ ᱟᱭᱢᱟ ᱡᱤᱣᱤ ᱱᱟᱥᱚᱜ ᱟᱡᱟᱨ ᱦᱚᱲᱢᱚ ᱨᱮ ᱵᱟᱥᱚᱜᱼᱟ᱾ ᱤᱥᱤᱱᱤᱭᱟᱜ ᱵᱤᱯᱚᱫ ᱢᱟ ᱡᱟᱹᱥᱛᱤ ᱜᱮ᱾ ᱟᱨ ᱯᱨᱚᱫᱷᱟᱱ ᱢᱚᱱᱛᱨᱤ ᱩᱡᱡᱚᱞᱟ ᱡᱳᱡᱚᱱᱟ ᱟᱯᱱᱟᱨ ᱞᱮᱠᱷᱟᱱ ᱴᱩᱠᱩᱡ ᱴᱟᱠᱟᱡ ᱦᱚᱸ ᱡᱟᱹᱥᱛᱤ ᱫᱚ ᱵᱟᱝ ᱦᱮᱸᱫᱮᱜᱼᱟ᱾ ᱫᱷᱟᱹᱨᱩᱱ ᱵᱚᱸᱜᱟ ᱥᱮ ᱡᱟᱹᱯᱩᱫ ᱵᱚᱸᱜᱟ ᱤᱥᱤᱱ ᱵᱟᱥᱟᱝ ᱨᱮᱭᱟᱝ ᱠᱚᱥᱴᱚ ᱦᱚᱸ ᱟᱹᱰᱤ ᱟᱹᱰᱤ ᱜᱮ ᱠᱚᱢᱚᱜᱼᱟ᱾ ᱤᱥᱤᱱ ᱵᱟᱥᱟᱱᱤᱡ ᱵᱟᱹᱦᱩᱲᱤᱭᱟᱹ, ᱜᱤᱫᱟᱹᱨ ᱯᱤᱫᱟᱹᱨ, ᱦᱟᱲᱟᱢ ᱵᱩᱲᱦᱤ ᱟᱨ ᱜᱷᱟᱨᱚᱸᱡᱽ ᱨᱮᱱ ᱮᱴᱟᱜ ᱮᱴᱟᱜ ᱦᱚᱲ ᱠᱚᱣᱟᱝ ᱠᱮᱱᱥᱟᱨ, ᱱᱤᱭᱩᱢᱳᱱᱤᱭᱟ, ᱵᱨᱚᱝᱠᱟᱭᱴᱤᱥ, ᱮᱡᱽᱢᱟ ᱥᱮ ᱥᱟᱦᱮᱫ ᱠᱚᱥᱴᱚ, ᱦᱟᱨᱴ ᱮᱴᱟᱠ, ᱡᱟᱦᱟᱸ ᱛᱮᱫᱚ ᱟᱭᱢᱟ ᱟᱭᱢᱟ ᱢᱟᱹᱱᱢᱤ ᱟᱪᱠᱟ ᱜᱮ ᱥᱚᱸᱜᱮ ᱥᱚᱸᱜᱮ ᱠᱚ ᱜᱚᱡᱚᱜᱼᱟ᱾ ᱦᱟᱨᱴ ᱨᱮᱭᱟᱝ ᱟᱡᱟᱨ, ᱦᱟᱭ ᱯᱮᱥᱟᱨ, ᱚᱨᱜᱟᱱ ᱰᱮᱢᱮᱡᱽ ᱥᱮ ᱚᱝᱜᱚ ᱧᱩᱨᱩᱜ, ᱤᱢᱤᱭᱩᱱ ᱥᱤᱥᱴᱮᱢ ᱯᱨᱚᱵᱞᱮᱢ, ᱡᱟᱦᱟᱸ ᱫᱚᱵᱚ ᱢᱮᱱᱫᱟ ᱦᱚᱲᱢᱚ ᱨᱮᱱᱟᱝ ᱢᱤᱫᱴᱮᱱ ᱠᱷᱮᱢᱚᱛᱟ ᱢᱮᱱᱟᱜᱼᱟ, ᱨᱳᱜᱽ ᱡᱤᱵᱟᱱᱩ ᱵᱤᱨᱩᱫᱷ ᱞᱟᱹᱲᱦᱟᱹᱭ ᱨᱮᱱᱟᱝ ᱠᱷᱚᱢᱚᱛᱟ, ᱚᱱᱟ ᱠᱷᱚᱢᱚᱛᱟ ᱦᱚᱸ ᱞᱮᱸᱡᱮᱨᱚᱜᱼᱟ᱾ ᱯᱟᱲᱦᱟᱜ ᱜᱤᱫᱽᱨᱟᱹᱭᱟᱝ ᱢᱚᱱᱚᱥᱚᱝᱡᱳᱜᱽ ᱠᱚᱢᱚᱜ ᱛᱟᱠᱚᱣᱟ, ᱵᱩᱨᱫᱷᱤ ᱠᱚᱢ ᱤᱫᱤᱜᱼᱟ, ᱡᱟᱦᱟᱸ ᱠᱚ ᱢᱮᱱᱫᱟ ᱠᱟᱞᱟᱝ ᱰᱩᱞᱟᱹᱝ᱾ ᱫᱤᱥᱟᱹ ᱫᱚᱦᱚᱭ ᱨᱮᱭᱟᱝ ᱡᱮ ᱠᱷᱮᱢᱚᱛᱟ, ᱚᱱᱟ ᱦᱚᱸ ᱠᱚᱢᱚᱜᱼᱟ᱾ ᱮᱢᱟᱱ ᱮᱢᱟᱱ ᱟᱭᱢᱟ ᱟᱭᱢᱟ ᱟᱡᱟᱨ ᱠᱷᱚᱱ ᱯᱟᱨᱟᱝᱜᱚᱛ ᱵᱚᱱ ᱧᱟᱢ ᱫᱟᱲᱮᱭᱟᱜᱼᱟ᱾ ᱚᱱᱟᱛᱮ ᱯᱨᱚᱫᱷᱟᱱ ᱢᱚᱱᱛᱨᱤ ᱩᱡᱟᱞᱟ ᱡᱳᱡᱚᱱᱟ ᱟᱯᱱᱟᱨ ᱫᱚ ᱟᱹᱰᱤ ᱡᱟᱹᱨᱩᱲ ᱜᱮᱭᱟ᱾ ᱱᱚᱣᱟ ᱡᱳᱡᱚᱱᱟ ᱫᱚ 2016 ᱥᱟᱞ ᱠᱷᱚᱱ ᱮᱦᱚᱵ ᱟᱠᱟᱱᱟ, ᱫᱟᱨᱟᱭ ᱠᱟᱱ 2020 ᱥᱟᱞ ᱦᱟᱹᱵᱤᱡ ᱛᱟᱦᱮᱱᱟ᱾ ᱚᱱᱟ ᱛᱟᱭᱚᱢ ᱫᱚ ᱟᱵᱚ ᱫᱚ ᱟᱫᱚ ᱫᱟᱣ ᱵᱟᱵᱚᱱ ᱧᱟᱢᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱚᱠᱚᱭ ᱠᱚ ᱱᱚᱣᱟ ᱡᱳᱡᱚᱱᱟ ᱫᱚᱵᱚᱱ ᱟᱯᱱᱟᱨ ᱫᱟᱲᱮᱭᱟᱜᱼᱟ? ᱱᱚᱣᱟ ᱡᱳᱡᱚᱱᱟ ᱫᱚ ᱩᱱᱠᱩ ᱵᱚᱱ ᱟᱯᱱᱟᱨ ᱫᱟᱲᱮᱭᱟᱜᱼᱟ, ᱵᱤᱥᱮᱥ ᱠᱟᱭᱛᱮ ᱛᱤᱨᱞᱟᱹ ᱦᱚᱯᱚᱱ᱾ ᱛᱤᱨᱞᱟᱹ ᱦᱚᱯᱚᱱ ᱞᱟᱹᱜᱤᱫ ᱜᱮ ᱱᱚᱣᱟ ᱫᱚ ᱡᱳᱡᱚᱱᱟ ᱠᱟᱱᱟ᱾ ᱡᱟᱦᱟᱸᱭ ᱛᱤᱨᱞᱟᱹ ᱟᱠᱚᱣᱟᱝ ᱩᱢᱮᱨ 18 ᱥᱮᱨᱢᱟ ᱠᱷᱚᱱ ᱡᱟᱹᱥᱛᱤ ᱦᱩᱭ ᱟᱠᱟᱱᱟ, ᱢᱮᱱᱮᱫ ᱠᱚᱢ ᱥᱮ ᱠᱚᱢ ᱵᱟᱯᱞᱟ ᱩᱢᱮᱨ ᱦᱩᱭ ᱟᱠᱟᱱ ᱛᱟᱠᱚᱣᱟ, ᱩᱱᱠᱩ ᱠᱚ ᱫᱟᱣ ᱠᱚ ᱧᱟᱢᱟ᱾ ᱡᱟᱦᱟᱸᱭ ᱛᱤᱨᱞᱟᱹ ᱫᱚᱨᱠᱷᱟᱥᱛᱚᱭᱟ, ᱩᱱᱤᱭᱟᱝ BPL card ᱛᱟᱦᱮᱱ ᱦᱚᱸ ᱟᱹᱰᱤ ᱡᱟᱹᱨᱩᱲ ᱜᱮᱭᱟ᱾ ᱡᱟᱦᱟᱸᱭ ᱛᱤᱨᱞᱟᱹᱭ ᱫᱚᱨᱠᱷᱟᱥᱛᱚᱭᱟ, ᱩᱱᱤ ᱧᱩᱛᱩᱢ ᱛᱮ ᱢᱤᱫᱴᱮᱱ ᱨᱟᱥᱴᱨᱤᱭᱚ ᱵᱮᱝᱠ ᱨᱮ ᱯᱟᱥᱵᱳᱭ ᱠᱷᱩᱞᱟᱹᱣ ᱦᱚᱸ ᱡᱟᱹᱨᱩᱲ ᱜᱮᱭᱟ, ᱡᱮᱞᱮᱠᱟ SBI, UBI, Allahabad bank ᱮᱢᱟᱱ ᱮᱢᱟᱱ ᱨᱮ᱾ ᱡᱟᱦᱟᱸᱭ ᱛᱤᱨᱞᱟᱹᱭ ᱫᱚᱨᱠᱷᱟᱥᱛᱚᱭᱟ, ᱩᱱᱤ ᱜᱷᱟᱨᱚᱸᱡᱽ ᱨᱮᱱ ᱡᱟᱦᱟᱸᱭᱟᱝ ᱢᱟᱲᱟᱝ ᱠᱷᱚᱱ ᱡᱩᱫᱤ LPG connection ᱛᱟᱦᱮᱱᱟ, ᱩᱱᱠᱩ ᱫᱚ ᱛᱟᱦᱞᱮ ᱫᱟᱣ ᱫᱚ ᱵᱟᱠᱚ ᱧᱟᱢᱟ᱾ ᱞᱟᱹᱭᱮᱱ ᱡᱤᱱᱤᱥ ᱠᱚ ᱡᱟᱦᱟᱸᱭ ᱠᱚ ᱥᱟᱶ ᱢᱤᱞᱟᱹᱜᱼᱟ, ᱩᱱᱠᱩ ᱛᱤᱨᱞᱟᱹ ᱫᱚ ᱯᱨᱚᱫᱷᱟᱱ ᱢᱚᱱᱛᱨᱤ ᱩᱡᱡᱚᱞᱟ ᱡᱳᱡᱚᱱᱟ ᱞᱟᱹᱜᱤᱫ ᱠᱚ ᱫᱚᱨᱠᱷᱟᱥᱛᱚ ᱫᱟᱲᱮᱭᱟᱜᱼᱟ᱾ ᱫᱚᱨᱠᱷᱟᱥᱛᱚ ᱫᱟᱲᱮᱭᱟᱜᱼᱟ ᱠᱚ 15.2 KG LPG gas ᱞᱟᱹᱜᱤᱫ ᱟᱨ ᱵᱟᱠᱷᱟᱱ 2 KG LPG gas ᱞᱟᱹᱜᱤᱫ᱾ ᱟᱨ ᱫᱚᱨᱠᱷᱟᱥᱛᱚ ᱨᱮᱭᱟᱝ ᱧᱩᱛᱩᱢ ᱫᱚ ᱦᱩᱭᱩᱜ ᱠᱟᱱᱟ ᱩᱡᱚᱞᱟ ᱡᱳᱡᱚᱱᱟ KYC form. ᱱᱚᱣᱟ ᱩᱡᱚᱞᱟ ᱡᱳᱡᱚᱱᱟ ᱫᱚᱨᱠᱷᱟᱥᱛᱚ ᱚᱠᱛᱚ ᱪᱮᱫ ᱪᱮᱫ ᱠᱟᱜᱚᱡᱽ ᱥᱮ ᱡᱤᱱᱤᱥ ᱠᱚ ᱡᱚᱢᱟᱭ ᱡᱟᱹᱨᱩᱲᱟ, ᱱᱚᱣᱟ ᱦᱚᱸ ᱵᱟᱰᱟᱭ ᱡᱟᱹᱨᱩᱲ ᱜᱮᱭᱟ᱾ ᱫᱚᱨᱠᱷᱟᱥᱛᱚ ᱥᱟᱶ ᱡᱚᱢᱟᱭ ᱡᱟᱹᱨᱩᱲᱟ BPL certificate ᱠᱟᱜᱚᱡᱽ, ᱡᱟᱦᱟᱸ ᱫᱚ ᱮᱞᱟᱠᱟ ᱨᱮᱱ ᱯᱚᱧᱪᱟᱭᱮᱛ ᱯᱨᱚᱫᱷᱟᱱ ᱥᱮ ᱵᱟᱡᱟᱨ ᱥᱟᱦᱟᱨ ᱨᱮᱫᱚ ᱢᱤᱱᱤᱥᱤᱯᱟᱞᱤᱴᱤ ᱨᱮᱱ ᱪᱮᱭᱟᱨᱢᱮᱱ ᱮ ᱮᱢᱚᱜᱼᱟ᱾ BPL ration card, ᱛᱮᱥᱟᱨ ᱨᱮ ᱦᱩᱭᱩᱜ ᱠᱟᱱᱟ ᱟᱫᱷᱟᱨ ᱠᱟᱨᱰ, ᱟᱨ ᱡᱟᱦᱟᱸᱭᱟᱜ ᱟᱫᱷᱟᱨ ᱠᱟᱨᱰ ᱵᱟᱹᱱᱩᱜᱼᱟ, ᱩᱱᱠᱩ ᱫᱚ ᱵᱷᱳᱴᱟᱨ ᱠᱟᱨᱰ ᱦᱚᱸᱠᱚ ᱡᱚᱢᱟ ᱫᱟᱲᱮᱭᱟᱜᱼᱟ᱾ ᱢᱤᱫᱴᱮᱱ ᱯᱟᱥᱯᱳᱨᱴ ᱥᱟᱭᱤᱡᱽ ᱯᱷᱳᱴᱳ ᱦᱚᱸ ᱫᱚᱨᱠᱟᱨ ᱠᱟᱱᱟ᱾ ᱟᱨ ᱚᱱᱟ ᱥᱟᱶᱛᱮ ᱚᱱᱮ ᱡᱮ ᱠᱷᱩᱞᱟᱹᱣ ᱟᱠᱟᱱ ᱵᱮᱝᱠ ᱨᱮᱱᱟᱝ ᱯᱟᱥ ᱵᱳᱭ, ᱚᱱᱟ ᱵᱳᱭ ᱨᱮᱱᱟᱝ ᱱᱚᱢᱵᱚᱨ ᱦᱚᱸ ᱫᱚᱨᱠᱟᱨ᱾ ᱱᱤᱛᱚᱜ ᱠᱟᱛᱷᱟ ᱦᱩᱭᱩᱜ ᱠᱟᱱᱟ, ᱩᱡᱚᱞᱟ ᱡᱳᱡᱚᱱᱟ ᱨᱮᱭᱟᱝ ᱯᱷᱚᱨᱚᱢ ᱫᱚ ᱚᱠᱟ ᱨᱮᱵᱚ ᱧᱟᱢᱟ? ᱱᱚᱣᱟ ᱯᱷᱚᱨᱚᱢ ᱞᱟᱹᱜᱤᱫ ᱯᱚᱧᱪᱟᱭᱮᱛ ᱚᱯᱷᱤᱥ ᱥᱮ ᱢᱤᱱᱤᱥᱤᱯᱟᱞᱤᱴᱤ ᱚᱯᱷᱤᱥ ᱨᱮᱵᱚᱱ ᱡᱳᱜᱟᱡᱳᱜᱽ ᱢᱟ, ᱟᱨ ᱵᱟᱠᱷᱟᱱ ᱚᱱᱞᱟᱭᱤᱱ, ᱡᱟᱦᱟᱸ ᱠᱚ ᱞᱟᱹᱭᱮᱫ ᱠᱚᱢᱯᱤᱭᱩᱴᱟᱨ, ᱚᱱᱟ ᱠᱚᱢᱯᱤᱭᱩᱴᱟᱨ ᱠᱷᱚᱱ ᱦᱚᱸᱵᱚ ᱰᱟᱣᱩᱱᱞᱳᱰ ᱫᱟᱲᱮᱭᱟᱜᱼᱟ᱾ ᱟᱨ ᱱᱚᱣᱟ ᱛᱟᱞᱟ ᱛᱮᱦᱚᱸ ᱫᱟᱨᱟᱭ ᱠᱟᱱ ᱫᱤᱱ ᱨᱮ ᱟᱵᱚ ᱨᱮᱸᱜᱮᱡ ᱱᱟᱪᱟᱨ ᱟᱹᱫᱤᱵᱟᱹᱥᱤ ᱥᱮ ᱥᱟᱱᱛᱟᱲ ᱢᱟᱹᱱᱢᱤ ᱟᱨᱦᱚᱸ ᱱᱟᱯᱟᱭ ᱵᱚᱱ ᱛᱟᱦᱮᱸ ᱫᱟᱲᱮᱭᱟᱜᱼᱟ᱾ ᱚᱱᱟ ᱛᱮᱜᱮ ᱠᱚ ᱞᱟᱹᱭᱟ, ᱱᱟᱯᱟᱭ ᱦᱚᱲᱢᱚ ᱠᱟᱹᱢᱤ ᱟᱥᱟᱱ, ᱜᱮᱥ ᱛᱮᱵᱚᱱ ᱤᱥᱤᱱ ᱵᱟᱥᱟᱱ, ᱩᱡᱚᱞᱟ ᱡᱳᱡᱚᱱᱟ ᱫᱮᱵᱚᱱ ᱟᱹᱯᱤᱱᱟ᱾ ᱯᱨᱚᱫᱷᱟᱱ ᱢᱚᱱᱛᱨᱤ ᱩᱡᱚᱞᱟ ᱡᱳᱡᱚᱱᱟ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱯᱚᱨᱤᱢᱚᱞ ᱦᱟᱸᱥᱫᱟ᱾ ᱱᱚᱣᱟ ᱛᱷᱩᱛᱤ ᱫᱚ ᱨᱮᱠᱚᱨᱰᱤᱝ ᱦᱩᱭ ᱞᱮᱱᱟ ᱤᱝᱨᱮᱡᱤ 2019 ᱥᱟᱞᱮ ᱨᱮ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱜᱩᱱ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱷᱚᱠᱤᱨ ᱪᱚᱱᱫᱨᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱦᱮᱢᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱛᱮᱦᱮᱧ ᱨᱤᱱᱤᱡ ᱯᱮᱲᱟ ᱦᱤᱸᱥ ᱨᱮ ᱟᱸᱡᱚᱢᱚᱜᱼᱟ ᱱᱚᱜᱮᱱ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱮᱱᱟᱜ ᱠᱚᱣᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱮᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾